এইচএস? হ্যাঁ, না, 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 হায়ার সেকেন্ডারি। পরীক্ষা আমরা ভালো পরীক্ষা দিচ্ছি, কেন আমাদের রেজাল্ট খারাপ আসবে? AMRLA, AMRELA, umbrella. ᱡᱚᱦᱟᱨ ᱜᱮ ᱜᱟᱛᱮ ᱠᱚ, ᱥᱟᱱᱛᱟᱲᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱵᱷᱤᱰᱤᱭᱳ ᱫᱚ ᱵᱟᱨ ᱦᱟᱹᱴᱤᱧ ᱛᱮ ᱦᱟᱹᱴᱤᱧ ᱦᱮᱱᱟᱜ ᱠᱟᱫᱟ᱾ ᱯᱟᱹᱦᱤᱞ ᱨᱮᱫᱚ ᱵᱚᱱ ᱵᱟᱲᱟᱭ ᱧᱟᱢᱟ, ᱠᱚᱭᱮᱠ ᱫᱤᱱ ᱞᱟᱦᱟᱨᱮ ᱨᱮᱡᱟᱞᱴ ᱟᱣᱩᱴ ᱮᱱ, HS ᱨᱮᱱᱟᱜ ᱚᱨᱛᱷᱟᱛ ᱦᱟᱭᱟᱨ ᱥᱮᱠᱮᱱᱰᱟᱨᱤ ᱨᱮᱱᱟᱜ ᱡᱮᱴᱟ ᱨᱮᱡᱟᱞᱴ ᱟᱣᱩᱴ ᱮᱱ, ᱚᱱᱟ ᱞᱤᱭᱮ ᱡᱮ ᱟᱱᱫᱳᱞᱚᱱ ᱪᱟᱞᱟᱜ ᱠᱟᱱ, ᱪᱮᱫ ᱠᱟᱨᱚᱱ ᱛᱮ ᱟᱱᱫᱳᱞᱚᱱ ᱟᱨ ᱪᱮᱫᱟᱜ ᱠᱚ ᱟᱱᱫᱳᱞᱚᱱ ᱫᱟ ᱯᱟᱹᱴᱷᱩᱣᱟᱹ ᱜᱤᱫᱽᱨᱟᱹ ᱠᱚ, ᱚᱱᱟ ᱠᱚ ᱥᱚᱢᱵᱚᱱᱫᱷᱮ ᱟᱭᱢᱟ ᱠᱤᱪᱷᱩ ᱛᱚᱛᱛᱷᱚ ᱵᱚᱱ ᱵᱟᱲᱟᱭ ᱧᱟᱢᱟ᱾ ᱟᱨ ᱪᱮᱫᱟᱜ ᱵᱚᱞᱮ ᱱᱩᱠᱩ ᱯᱟᱹᱴᱷᱩᱣᱟᱹ ᱜᱤᱫᱽᱨᱟᱹ ᱥᱮ ᱚᱠᱚᱭ ᱠᱚ ᱯᱚᱨᱤᱠᱠᱷᱟ ᱠᱚ ᱮᱢ ᱠᱮᱫ, ᱩᱱᱠᱩ ᱪᱮᱫᱟᱜ ᱠᱚ ᱟᱱᱫᱳᱞᱚᱱ ᱫᱟ ᱟᱨ ᱪᱮᱫ ᱠᱷᱟᱹᱛᱤᱨ ᱛᱮ ᱱᱚᱝᱠᱟ ᱥᱤᱠᱠᱷᱟ ᱨᱮᱱᱟᱜ ᱱᱚᱝᱠᱟᱱ ᱟᱵᱚ ᱫᱩᱨᱫᱚᱥᱟ ᱦᱩᱭ ᱠᱟᱱᱟ᱾ ᱱᱤᱭᱟᱹ ᱞᱟᱦᱟᱨᱮ ᱥᱮᱨᱚᱠᱚᱢ ᱱᱚᱝᱠᱟ ᱨᱮᱡᱟᱞᱴ ᱱᱤᱭᱮ, ᱱᱚᱝᱠᱟ ᱯᱟᱹᱴᱷᱩᱣᱟᱹ ᱜᱤᱫᱽᱨᱟᱹᱣᱟᱜ ᱨᱮᱡᱟᱞᱴ ᱱᱤᱭᱮ ᱥᱮ ᱢᱟᱫᱽᱫᱷᱚᱢᱤᱠ ᱨᱮᱡᱟᱞᱴ ᱱᱤᱭᱮ ᱱᱚᱝᱠᱟ ᱠᱚᱱᱴᱨᱳᱵᱷᱟᱨᱥᱤ ᱵᱟᱝ ᱨᱟᱠᱟᱵ ᱞᱮᱱᱟ ᱥᱮ ᱱᱚᱝᱠᱟ ᱟᱱᱫᱳᱞᱚᱱ ᱠᱚᱦᱚᱸ ᱵᱟᱝ ᱦᱩᱭ ᱠᱟᱱ ᱛᱟᱦᱮᱱᱟ᱾ ᱢᱮᱱᱠᱷᱟᱱ ᱪᱮᱫᱟᱜ, ᱪᱮᱫ ᱠᱟᱨᱚᱱ ᱛᱮ ᱦᱩᱭᱱᱟ, ᱚᱱᱟ ᱠᱚ ᱥᱚᱢᱵᱚᱱᱫᱷᱮ ᱟᱭᱢᱟ ᱠᱤᱪᱷᱩ ᱛᱚᱛᱛᱷᱚ ᱵᱚᱱ ᱵᱟᱲᱟᱭ ᱧᱟᱢᱟ᱾ ᱥᱩᱛᱚᱨᱟᱝ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱚᱱᱟ ᱥᱟᱶ ᱥᱟᱶᱛᱮ ᱢᱩᱪᱟᱹᱫ ᱨᱮᱵᱚᱱ ᱵᱟᱲᱟᱭ ᱧᱟᱢᱟ ᱟᱵᱚ ᱥᱟᱱᱛᱟᱲ ᱠᱚ, ᱟᱪᱪᱷᱟ, ᱫᱤᱠᱩ ᱯᱩᱥᱤ HS ᱨᱮᱱ ᱯᱟᱹᱴᱷᱩᱣᱟᱹ ᱜᱤᱫᱽᱨᱟᱹ ᱠᱚ ᱢᱟᱠᱚ ᱟᱱᱫᱳᱞᱚᱱᱮᱫ ᱠᱟᱱ, ᱟᱵᱚ ᱥᱟᱱᱛᱟᱲ ᱠᱚᱫᱚ ᱪᱮᱫ ᱵᱚᱱ ᱪᱤᱠᱟᱹᱭᱮᱫᱟ? ᱱᱚᱜᱼᱚ ᱱᱤᱭᱟᱹ ᱠᱚ ᱵᱟᱨᱭᱟ ᱴᱚᱯᱤᱠ ᱱᱤᱭᱮ ᱱᱤᱭᱟᱹ ᱵᱷᱤᱰᱤᱭᱳ ᱠᱟᱱᱟ ᱢᱮᱱᱞᱤ᱾ ᱯᱟᱹᱦᱤᱞ ᱨᱮᱫᱚ ᱵᱚᱱ ᱜᱟᱞᱢᱟᱨᱟᱣ ᱠᱟᱜ ᱜᱮ, ᱯᱟᱨᱚᱢᱮᱱ ᱥᱩᱠᱨᱚᱵᱟᱨ HS ᱚᱨᱛᱷᱟᱛ ᱳᱭᱮᱥᱴ ᱵᱮᱝᱜᱚᱞ ᱨᱮᱱ ᱦᱟᱭᱟᱨ ᱥᱮᱠᱮᱱᱰᱟᱨᱤ ᱚᱨᱛᱷᱟᱛ HS ᱨᱮᱱᱟᱜ ᱨᱮᱡᱟᱞᱴ ᱟᱣᱩᱴ ᱮᱱ ᱛᱟᱠᱚᱣᱟ᱾ ᱮᱵᱟᱨ ᱚᱱᱟ ᱨᱮᱡᱟᱞᱴ ᱨᱮ ᱥᱟᱢᱛᱷᱤᱝ ᱠᱤᱪᱷᱩ ᱠᱩᱲᱤ ᱨᱮ ᱠᱚᱲᱟ ᱨᱮ 12%, ᱢᱟᱱᱮ ᱯᱷᱮᱞ ᱨᱮᱱᱟᱜ ᱤᱭᱟᱹ ᱥᱚᱝᱠᱷᱟ ᱫᱚ ᱠᱚᱢ ᱜᱮᱭᱟ ᱟᱨᱠᱤ, ᱮᱠ ᱠᱚᱛᱷᱟᱭ᱾ ᱟᱨ ᱯᱟᱥ ᱨᱮᱱᱟᱜ ᱦᱟᱨ ᱫᱚ ᱴᱷᱤᱠ ᱜᱮᱭᱟ᱾ ᱢᱮᱱᱠᱷᱟᱱ ᱱᱩᱠᱩ ᱡᱟᱦᱟᱸᱭ ᱠᱚ ᱦᱟᱸᱜ HS ᱠᱚ ᱮᱢ ᱠᱮᱫᱟ, ᱩᱱᱠᱩ ᱫᱚᱯᱮ ᱵᱩᱡᱮᱫ ᱠᱟᱱ ᱜᱮᱭᱟ, ᱠᱚᱨᱳᱱᱟ ᱛᱮ ᱞᱟᱦᱟ ᱨᱮᱫᱚ ᱠᱤᱱᱛᱩ ᱚᱱᱠᱟ ᱞᱤᱠᱷᱤᱛᱚ ᱯᱚᱨᱤᱠᱠᱷᱟ ᱥᱮ ᱵᱳᱨᱰ ᱮᱠᱡᱟᱢ ᱫᱚ ᱵᱟᱝ ᱠᱚ ᱮᱢ ᱠᱟᱫᱟ᱾ ᱱᱤᱛᱚᱜ ᱜᱮ ᱯᱟᱹᱦᱤᱞ ᱦᱩᱭᱩᱜ ᱠᱟᱱ ᱛᱟᱠᱚᱣᱟ ᱱᱩᱠᱩᱣᱟᱜ ᱫᱚ ᱵᱳᱨᱰ ᱮᱠᱡᱟᱢ ᱫᱚ ᱥᱮᱱᱴᱟᱨ ᱨᱮ ᱪᱟᱞᱟᱣ ᱠᱟᱛᱮ ᱫᱚ᱾ ᱵᱟᱠᱷᱟᱡ ᱞᱟᱦᱟ ᱛᱮᱢᱟ ᱚᱱᱟ ᱠᱚᱨᱳᱱᱟ ᱯᱮ ᱵᱟᱲᱟᱭ ᱜᱮ, ᱠᱚᱨᱳᱱᱟ ᱠᱤᱪᱷᱩ ᱫᱤᱱ ᱪᱟᱞᱟᱣ ᱮᱱᱟ, ᱠᱚᱨᱳᱱᱟ ᱠᱟᱨᱚᱱ ᱛᱮ ᱞᱚᱠᱰᱟᱣᱩᱱ ᱛᱟᱦᱮᱸ ᱠᱟᱱᱟ, ᱥᱤᱠᱠᱷᱟ ᱨᱮᱱᱟᱜ ᱦᱚᱸ ᱢᱟᱱᱮ ᱟᱵᱚ ᱫᱤᱥᱚᱢ ᱨᱮᱱᱟᱜ ᱫᱩᱨᱫᱚᱥᱟ ᱢᱟ ᱟᱹᱰᱤ ᱵᱟᱹᱲᱤᱡ ᱜᱮ᱾ ᱟᱫᱚ ᱚᱱᱟ ᱤᱭᱟᱹᱛᱮ ᱟᱵᱚ ᱥᱤᱠᱠᱷᱟ ᱵᱮᱵᱚᱥᱛᱷᱟ ᱨᱮ ᱡᱟᱛᱮ ᱩᱱᱠᱩ ᱜᱤᱫᱽᱨᱟᱹ ᱠᱚ ᱢᱚᱱ ᱵᱟᱝ ᱤᱭᱟᱹᱜ ᱛᱟᱠᱚ, ᱚᱱᱟᱛᱮ ᱵᱮᱜᱚᱨ ᱯᱚᱨᱤᱠᱠᱷᱟ ᱛᱮᱜᱮ ᱢᱟᱫᱽᱫᱷᱚᱢᱤᱠ ᱨᱮᱠᱚ ᱯᱟᱥ ᱞᱮᱫ ᱠᱚᱣᱟ ᱱᱩᱠᱩ ᱠᱚ ᱜᱤᱫᱽᱨᱟᱹ ᱫᱚ ᱦᱟᱸᱜ, ᱡᱟᱦᱟᱸᱭ ᱦᱟᱸᱜ ᱱᱤᱛᱚᱜ HS ᱠᱚ ᱮᱢ ᱟᱠᱟᱫᱟ, ᱨᱮᱡᱟᱞᱴ ᱟᱣᱩᱴ ᱮᱱ ᱛᱟᱠᱚ᱾ ᱟᱫᱚ ᱡᱮᱦᱮᱛᱩ ᱠᱚᱨᱳᱱᱟ ᱤᱭᱟᱹᱛᱮ ᱥᱮ ᱞᱚᱠᱰᱟᱣᱩᱱ ᱤᱭᱟᱹᱛᱮ ᱢᱚᱡᱽ ᱛᱮ ᱵᱟᱠᱚ ᱯᱟᱲᱦᱟᱣ ᱫᱟᱲᱮᱭᱟᱜ ᱛᱟᱦᱮᱸ ᱛᱮ ᱩᱱᱠᱩ ᱫᱚ ᱚᱱᱟ ᱵᱮᱜᱚᱨ ᱯᱚᱨᱤᱠᱠᱷᱟ ᱛᱮᱜᱮ ᱠᱚ ᱯᱟᱥ ᱞᱮᱫ ᱠᱚᱣᱟ᱾ ᱡᱚᱛᱚ ᱦᱚᱲ ᱜᱮ ᱢᱚᱡᱽ ᱜᱮ ᱱᱟᱢᱵᱟᱨ ᱠᱚ ᱮᱢᱟᱜ ᱠᱚ ᱛᱟᱦᱮᱱᱟ ᱟᱨ ᱠᱚ ᱯᱟᱥ ᱞᱮᱫ ᱠᱚᱣᱟ᱾ ᱮᱵᱟᱨ ᱱᱤᱛᱚᱜ ᱚᱱᱟ ᱩᱱᱠᱩ ᱜᱤᱫᱽᱨᱟᱹᱣᱟᱜ ᱫᱚ ᱪᱮᱫ ᱢᱤᱫᱴᱮᱡ ᱦᱮᱵᱤᱴ ᱦᱩᱭᱱᱟ ᱡᱮ ᱵᱮᱜᱚᱨ ᱯᱚᱨᱤᱠᱠᱷᱟ ᱛᱮᱜᱮ ᱡᱮᱦᱮᱛᱩᱧ ᱯᱟᱥ ᱮᱫᱟ, ᱥᱮᱭ ᱦᱤᱥᱟᱹᱵ ᱛᱮ ᱩᱱᱠᱩ ᱫᱚ ᱞᱟᱦᱟᱛᱮ ᱞᱮᱠᱟ ᱥᱮ ᱯᱟᱹᱦᱤᱞ ᱞᱮᱠᱟ, ᱢᱟᱱᱮ ᱚᱱᱮ ᱨᱟᱯᱷ ᱮᱱᱰ ᱴᱟᱯ ᱢᱤᱫᱴᱮᱡ ᱢᱟᱫᱽᱫᱷᱚᱢᱤᱠ ᱯᱚᱨᱤᱠᱠᱷᱟ ᱮᱢ ᱦᱩᱭᱩᱜ ᱛᱤᱧᱟᱹ, ᱯᱨᱚᱥᱛᱩᱛᱤ ᱦᱟᱛᱟᱣ ᱦᱩᱭᱩᱜ ᱛᱤᱧᱟᱹ, ᱚᱱᱠᱟᱱᱟᱜ ᱥᱤᱪᱩᱭᱮᱥᱚᱱ ᱫᱚ ᱠᱤᱱᱛᱩ ᱱᱩᱠᱩᱣᱟᱜ ᱢᱚᱱ ᱨᱮᱫᱚ ᱵᱟᱝ ᱵᱮᱱᱟᱣ ᱞᱮᱱᱟ, ᱥᱮ ᱚᱱᱠᱟᱱᱟᱜ ᱢᱤᱫᱴᱮᱱ ᱯᱚᱨᱤᱥᱛᱷᱤᱛᱤ ᱦᱚᱸ ᱩᱱᱠᱩᱣᱟᱜ ᱢᱚᱱ ᱨᱮ ᱵᱟᱝ ᱦᱮᱡ ᱞᱮᱱᱟ᱾ ᱚᱱᱟ ᱤᱭᱟᱹᱛᱮ ᱥᱮᱨᱚᱠᱚᱢ ᱯᱨᱤᱯᱟᱨᱮᱥᱚᱱ ᱦᱚᱸ ᱥᱮ ᱯᱨᱚᱥᱛᱩᱛᱤ ᱦᱚᱸ ᱵᱟᱝ ᱠᱚ ᱦᱟᱛᱟᱣ ᱠᱟᱫᱟ, ᱟᱨ ᱤᱱᱠᱟ ᱛᱮᱜᱮ ᱯᱚᱨᱤᱠᱠᱷᱟ ᱠᱚ ᱮᱢ ᱠᱟᱫᱟ᱾ ᱩᱱᱠᱩ ᱜᱤᱫᱽᱨᱟᱹ ᱫᱚ ᱯᱟᱹᱦᱤᱞ ᱫᱚᱠᱚ ᱢᱚᱱᱮᱜ ᱠᱟᱱ ᱛᱟᱦᱮᱱᱟ ᱚᱱᱠᱟ ᱜᱮ ᱦᱟᱸᱜ ᱚᱱᱞᱟᱭᱤᱱ ᱛᱮ ᱯᱚᱨᱤᱠᱠᱷᱟ ᱦᱩᱭᱩᱜ ᱛᱟᱞᱮᱭᱟ, ᱱᱚᱝᱠᱟ ᱵᱳᱨᱰ ᱨᱮᱫᱚ ᱵᱟᱝ ᱦᱩᱭᱩᱜ ᱛᱟᱞᱮᱭᱟ ᱯᱚᱨᱤᱠᱠᱷᱟ, ᱥᱮ ᱥᱮᱱᱴᱟᱨ ᱨᱮ ᱪᱟᱞᱟᱣ ᱠᱟᱛᱮ ᱯᱚᱨᱤᱠᱠᱷᱟ ᱮᱢ ᱵᱟᱝ ᱦᱩᱭᱩᱜ ᱛᱟᱞᱮᱭᱟ᱾ ᱚᱱᱟ ᱤᱭᱟᱹᱛᱮ ᱩᱱᱠᱩ ᱫᱚ ᱢᱚᱡᱽ ᱛᱮ ᱯᱨᱚᱥᱛᱩᱛᱤ ᱵᱟᱠᱚ ᱦᱟᱛᱟᱣ ᱠᱟᱫᱟ᱾ ᱚᱱᱟ ᱥᱮᱱᱴᱟᱨ ᱦᱚᱸ ᱚᱠᱟ ᱞᱮᱠᱟ, ᱦᱳᱢ ᱥᱮᱱᱴᱟᱨ ᱨᱮ ᱯᱟᱲᱟᱣ ᱠᱟᱱ ᱛᱟᱠᱚᱣᱟ᱾ ᱵᱟᱨᱦᱮ ᱥᱮᱱᱴᱟᱨ ᱠᱷᱟᱡ ᱫᱚ ᱦᱚᱭᱛᱳ ᱠᱚᱲᱟ ᱠᱩᱲᱤ ᱜᱟᱨᱰ ᱤᱭᱟᱹᱛᱮ ᱯᱟᱥᱮᱡ ᱵᱟᱠᱚ ᱮᱢ ᱫᱟᱲᱮ ᱠᱮᱭᱟ ᱢᱚᱡᱽ ᱛᱮ, ᱟᱨᱦᱚᱸ ᱵᱟᱹᱲᱤᱡ ᱨᱮᱡᱟᱞᱴ ᱦᱩᱭ ᱠᱚ ᱫᱟᱲᱮ ᱠᱚᱜ ᱛᱟᱠᱚᱣᱟ᱾ ᱢᱮᱱᱠᱷᱟᱱ ᱦᱳᱢ ᱥᱮᱱᱴᱟᱨ ᱨᱮ ᱦᱩᱭ ᱠᱟᱛᱮ ᱨᱮᱦᱚᱸ ᱠᱚ ᱯᱷᱮᱞ ᱠᱮᱫᱟ᱾ ᱚᱛᱷᱚᱪᱚ ᱱᱩᱠᱩ ᱥᱤᱠᱠᱷᱟ ᱫᱚᱯᱛᱚᱨ ᱠᱚ ᱫᱳᱥᱟᱨᱳᱯᱮ ᱠᱟᱱᱟ ᱡᱮ ᱫᱮᱠᱷᱤ ᱛᱩᱞᱮ ᱯᱷᱮᱞ ᱟᱠᱟᱫ ᱞᱮᱭᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱞᱟᱦᱟᱛᱮ ᱡᱚᱠᱷᱚᱱ ᱱᱤᱭᱟᱹ ᱠᱚᱨᱳᱱᱟ ᱵᱟᱝ ᱛᱟᱦᱮᱸ ᱠᱟᱱᱟ, ᱩᱱ ᱥᱚᱢᱚᱭ ᱨᱮᱱᱟᱜ ᱯᱚᱨᱤᱠᱠᱷᱟ ᱠᱚ ᱵᱩᱡᱷᱟᱹᱣ ᱛᱟᱵᱚᱱ ᱯᱮ, ᱛᱤᱱᱟᱹᱜ ᱠᱚᱲᱟ ᱠᱩᱲᱤ ᱠᱚ ᱜᱟᱨᱰᱮᱫ ᱠᱟᱱ ᱛᱟᱦᱮᱱᱟ ᱥᱮ ᱛᱤᱱᱟᱹᱜ ᱠᱚᱲᱟ ᱠᱩᱲᱤ ᱯᱚᱨᱤᱠᱠᱷᱟ ᱦᱩᱭᱩᱜ ᱠᱟᱱ ᱛᱟᱦᱮᱱᱟ᱾ ᱠᱚᱥᱪᱮᱱ ᱠᱚᱦᱚᱸ ᱟᱫᱚᱢᱟᱜ ᱫᱚ ᱟᱹᱰᱤ ᱴᱟᱯ ᱴᱟᱯ ᱠᱚᱥᱪᱮᱱ ᱠᱚ ᱜᱤᱰᱤᱭᱮᱫ ᱠᱟᱱ ᱛᱟᱦᱮᱱᱟ, ᱢᱟᱱᱮ ᱠᱚᱢᱚᱱᱮᱨ ᱢᱚᱫᱽᱫᱷᱮ ᱵᱟᱢ ᱧᱟᱢᱟ ᱚᱱᱮ ᱚᱱᱠᱟ᱾ ᱟᱨ ᱮᱱᱦᱚᱸ ᱜᱤᱫᱽᱨᱟᱹ ᱠᱤᱱᱛᱩ ᱵᱷᱟᱜᱤ ᱵᱷᱟᱜᱤ ᱯᱟᱨᱥᱮᱱᱴᱮᱡᱽ ᱫᱤᱭᱮ ᱠᱚ ᱯᱟᱥ ᱠᱟᱫᱟ᱾ ᱟᱵᱚ ᱦᱚᱲ ᱜᱤᱫᱽᱨᱟᱹᱣᱟᱜ ᱠᱟᱛᱷᱟ ᱡᱩᱫᱤᱧ ᱞᱟᱹᱭᱟ, ᱦᱚᱲ ᱜᱤᱫᱽᱨᱟᱹ ᱦᱚᱸ ᱵᱷᱟᱜᱤ ᱵᱷᱟᱜᱤ ᱨᱮᱡᱟᱞᱴ ᱠᱟᱛᱮ ᱠᱚ ᱯᱟᱥ ᱩᱰᱩᱝ ᱠᱟᱱᱟ᱾ ᱢᱮᱱᱠᱷᱟᱱ ᱱᱤᱛᱚᱜ ᱥᱤᱠᱠᱷᱟ ᱵᱮᱵᱚᱥᱛᱷᱟ ᱮᱢᱚᱱ ᱵᱷᱟᱵᱮ ᱢᱩᱠ ᱛᱷᱩᱵᱲᱮ ᱧᱩᱨᱩ ᱟᱠᱟᱱ ᱛᱟᱵᱚᱱᱟ, ᱟᱵᱚ ᱱᱤᱭᱟᱹ ᱠᱷᱟᱹᱞᱤ ᱳᱭᱮᱥᱴ ᱵᱮᱝᱜᱚᱞ ᱨᱮᱱᱟᱜ ᱢᱚᱛᱚ ᱫᱚ ᱵᱟᱝ, ᱜᱚᱴᱟ ᱫᱤᱥᱚᱢ ᱨᱮᱱᱟᱜ ᱜᱮ, ᱡᱮ ᱱᱩᱠᱩ ᱡᱟᱦᱟᱸᱭ ᱠᱚ ᱜᱤᱫᱽᱨᱟᱹ ᱦᱟᱸᱜ ᱱᱤᱛᱚᱜ ᱚᱞᱚᱜ ᱯᱟᱲᱦᱟᱜ ᱠᱚ ᱪᱮᱫ ᱫᱟ ᱥᱮ ᱚᱞᱚᱜ ᱯᱟᱲᱦᱟᱜ ᱠᱟᱱᱟ ᱠᱚ, ᱩᱱᱠᱩ ᱠᱤᱱᱛᱩ ᱚᱱᱮ ᱡᱮ ᱵᱮᱜᱚᱨ ᱯᱟᱲᱦᱟᱣ ᱛᱮ ᱢᱤᱫᱴᱮᱱ ᱵᱷᱟᱹᱜᱤ ᱨᱮᱡᱟᱞᱴ ᱨᱮᱱᱟᱜ ᱢᱤᱫᱴᱮᱱ ᱟᱥᱟ, ᱡᱮ ᱱᱚᱜᱼᱚᱭ ᱡᱮ ᱠᱚ ᱦᱮᱣᱟᱜ ᱠᱟᱱ, ᱦᱚᱸᱜᱼᱚ ᱱᱤᱭᱟᱹ ᱦᱮᱣᱟ ᱠᱷᱟᱹᱛᱤᱨ ᱛᱮᱜᱮ ᱦᱮᱸ ᱱᱤᱭᱟᱹ ᱟᱱᱫᱳᱞᱚᱱ ᱫᱚ ᱥᱨᱤᱥᱴᱤ ᱟᱠᱟᱱᱟ᱾ ᱥᱚᱨᱠᱟᱨᱟᱜ ᱢᱤᱫᱴᱮᱱ ᱫᱟᱭᱤᱛᱛᱚ ᱛᱟᱦᱮᱸ ᱠᱟᱱᱟ ᱢᱤᱫᱴᱮᱱ ᱥᱤᱠᱠᱷᱟ ᱵᱮᱵᱚᱥᱛᱷᱟ ᱱᱤᱭᱟᱹ ᱯᱚᱨᱤᱥᱛᱷᱤᱛᱤ ᱨᱮ ᱢᱚᱡᱽ ᱛᱮ ᱢᱤᱫᱴᱮᱱ ᱰᱮᱵᱷᱞᱚᱯ ᱨᱮᱱᱟᱜ ᱥᱮ ᱢᱤᱫᱴᱮᱱ ᱵᱷᱟᱹᱜᱤ ᱫᱤᱠᱮ ᱤᱫᱤ ᱞᱟᱹᱜᱤᱫ᱾ ᱢᱮᱱᱠᱷᱟᱱ ᱟᱵᱚ ᱥᱚᱨᱠᱟᱨ, ᱡᱟᱦᱟᱸᱭ ᱥᱚᱨᱠᱟᱨ ᱦᱮᱱᱟᱭ ᱠᱟᱫᱮᱭᱟ ᱱᱤᱭᱟᱹ ᱳᱭᱮᱥᱴ ᱵᱮᱝᱜᱚᱞ ᱨᱮ, ᱩᱱᱤ ᱥᱚᱨᱠᱟᱨ ᱠᱤᱱᱛᱩ ᱦᱚᱸ ᱱᱮᱜᱼᱮ ᱱᱤᱭᱟᱹ ᱫᱤᱠ ᱫᱚ ᱵᱟᱭ ᱠᱮᱭᱟᱨᱟᱜ ᱠᱟᱱᱟ ᱥᱤᱠᱠᱷᱟ ᱵᱮᱵᱚᱥᱛᱷᱟ ᱱᱤᱭᱮ᱾ ᱚᱠᱚᱭ ᱠᱚ ᱜᱤᱫᱽᱨᱟᱹ ᱦᱟᱸᱜ ᱠᱚ ᱟᱱᱫᱳᱞᱚᱱ ᱫᱟ, ᱩᱱᱠᱩ ᱠᱚᱣᱟᱜ ᱢᱤᱫ ᱵᱟᱨ ᱠᱟᱛᱷᱟ ᱡᱩᱫᱤ ᱯᱮ ᱟᱸᱡᱚᱢ ᱞᱮᱠᱷᱟᱡ, ᱟᱯᱮ ᱦᱚᱸ ᱢᱟᱱᱮ ᱞᱟᱸᱫᱟ ᱛᱷᱟᱠᱟᱜ ᱟᱯᱮ᱾ ᱡᱩᱫᱤ ᱥᱤᱨᱤᱭᱟᱥ ᱧᱚᱜ ᱜᱮ ᱠᱷᱟᱡ ᱯᱮ, ᱛᱷᱚᱲᱟ ᱯᱮ ᱨᱟᱸᱜᱟᱣ ᱧᱚᱜᱚᱜ ᱜᱮᱭᱟ᱾ ᱪᱮᱫᱟᱜ ᱢᱟᱥᱮ ᱞᱟᱹᱭ ᱯᱮ, ᱢᱤᱫ ᱵᱟᱨ ᱤᱭᱩᱴᱩᱵᱟᱨ ᱪᱟᱞᱟᱣ ᱠᱟᱛᱮ ᱠᱚ ᱠᱩᱞᱤ ᱞᱮᱫ ᱠᱚᱣᱟ, ᱠᱩᱠᱞᱤ ᱨᱮᱱᱟᱜ ᱛᱮᱞᱟ ᱟᱸᱡᱚᱢ ᱛᱟᱠᱚ ᱯᱮ᱾ ᱢᱤᱫᱴᱮᱱ ᱜᱤᱫᱽᱨᱟᱹ ᱠᱚ ᱠᱩᱞᱤ ᱞᱮᱫᱮᱭᱟ, "ᱦᱮᱸᱫᱟ ᱢᱟᱹᱭ, ᱟᱢ ᱛᱤᱱᱟᱹᱜ ᱨᱮᱢ ᱯᱟᱲᱦᱟᱜᱼᱟ?" ᱩᱱᱤ HS ᱟᱨ ᱦᱟᱭᱟᱨ ᱥᱮᱠᱮᱱᱰᱟᱨᱤ ᱨᱮᱱᱟᱜ ᱢᱚᱫᱽᱫᱷᱮ ᱯᱟᱨᱛᱷᱚᱠᱠᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱸᱡᱚᱢ ᱯᱮ᱾ HS? পরীক্ষা আমরা ভালো পরীক্ষা দিচ্ছি, কেন আমাদের রেজাল্ট খারাপ আসবে? ᱦᱩᱸ, ᱱᱩᱭᱴᱟᱜ ᱢᱟ ᱟᱵᱟᱨ ᱦᱟᱫ ᱮ ᱯᱟᱨᱚᱢ ᱟᱠᱟᱫ᱾ ᱠᱩᱞᱤᱭᱮᱫᱮᱭᱟ ᱠᱚ ᱡᱮ ᱟᱢᱵᱨᱮᱞᱟ ᱵᱟᱱᱟᱱ ᱪᱮᱫ? ᱟᱢᱵᱨᱮᱞᱟ ᱵᱟᱱᱟᱱ ᱪᱮᱫ ᱞᱮᱠᱟᱭ ᱞᱟᱹᱭᱫᱟ, ᱦᱚᱸᱜᱼᱚᱭ ᱟᱸᱡᱚᱢ ᱛᱟᱭ ᱯᱮ᱾ আমরা রাষ্ট্রবিজ্ঞান ইতিহাসে আমরা লেটার পেয়েছি, তবু আমাদেরকে ইংলিশে ফেল করানো হয়েছে। আমব্রেলা বানান করো তো। কি? AM। বলো, আমব্রেলা বানান করো, ইংরেজি তো। এটা কি, আপনারা কি এটা নিতে এসেছেন? না, বলুন না, ইংরেজি তো ফেল। কি অবস্থা এটা, কি রে? AMRLA, AMRELA, umbrella. পারবে কেউ বল? ᱛᱟᱦᱞᱮ ᱯᱮ ᱵᱩᱡᱽ ᱫᱟᱲᱮᱭᱟᱜ ᱠᱟᱱ ᱜᱮᱭᱟ ᱛᱚ ᱪᱮᱫᱟᱜ ᱵᱟᱠᱚ ᱯᱷᱮᱞᱟ᱾ ᱟᱵᱟᱨ ᱤᱭᱟᱹ ᱫᱟᱹᱵᱤ ᱦᱮᱱᱟᱜ ᱛᱟᱠᱚᱣᱟ ᱡᱮ ᱡᱚᱛᱚ ᱦᱚᱲ ᱜᱮ ᱵᱚᱞᱮ ᱤᱝᱨᱮᱡᱤ ᱨᱮᱫᱚ ᱪᱤᱠᱟ ᱠᱚ ᱯᱷᱮᱞᱟ᱾ ᱢᱤᱫᱴᱮᱱ ᱜᱟᱨᱡᱮᱱᱟᱜ ᱫᱟᱹᱵᱤ ᱟᱸᱡᱚᱢ ᱛᱟᱭ ᱯᱮ ᱡᱮ ᱤᱧᱨᱮᱱ ᱜᱤᱫᱽᱨᱟᱹᱭ ᱤᱝᱞᱤᱥ ᱛᱮ ᱢᱮᱥᱮᱡᱟᱭ, ᱪᱟᱴᱟᱭ ᱦᱳᱣᱟᱴᱥᱮᱯ ᱠᱚᱨᱮ, ᱢᱮᱱᱠᱷᱟᱱ ᱮᱴᱟᱜ ᱜᱤᱫᱽᱨᱟᱹ ᱤᱝᱞᱤᱥ ᱛᱮ ᱵᱟᱝ ᱠᱚ ᱚᱞ ᱫᱟᱲᱮᱭᱟᱜᱼᱟ, ᱵᱟᱝᱞᱟ ᱪᱷᱟᱲᱟ ᱵᱟᱝ ᱠᱚ ᱚᱞ ᱫᱟᱲᱮᱭᱟᱜᱼᱟ, ᱩᱱᱠᱩ ᱠᱚ ᱜᱤᱫᱽᱨᱟᱹ ᱪᱤᱠᱟ ᱛᱮᱠᱚ ᱯᱟᱥ ᱠᱮᱫᱟ? ᱟᱨ ᱤᱧᱨᱮᱱ ᱜᱤᱫᱽᱨᱟᱹ ᱩᱱᱟᱹᱜ ᱢᱚᱡᱽ ᱤᱝᱞᱤᱥ ᱮ ᱚᱞ ᱫᱟᱲᱮᱭᱟᱜᱼᱟ, ᱪᱟᱴ ᱫᱟᱲᱮᱭᱟᱜᱼᱟᱭ, ᱥᱮ ᱡᱟᱦᱟᱸ ᱥᱮᱫ ᱛᱮ ᱤᱝᱞᱤᱥ ᱛᱮᱭ ᱢᱮᱥᱮᱡᱽ ᱫᱟᱲᱮᱭᱟᱜᱼᱟ, ᱩᱱᱤ ᱜᱤᱫᱽᱨᱟᱹ ᱤᱧᱨᱮᱱ ᱜᱤᱫᱽᱨᱟᱹ ᱪᱤᱠᱟᱛᱮᱭ ᱯᱷᱮᱞ ᱠᱮᱫ ᱛᱤᱧᱟ? ᱟᱨ ᱩᱱᱤ ᱜᱤᱫᱽᱨᱟᱹᱣᱟᱜ ᱦᱚᱸᱜᱼᱚᱭ ᱟᱸᱡᱚᱢ ᱛᱟᱭ ᱯᱮ, ᱩᱱᱤᱭᱟᱜ ᱤᱝᱞᱤᱥ ᱟᱸᱡᱚᱢ ᱛᱟᱭ ᱯᱮ, ᱚᱠᱟ ᱞᱮᱠᱟ ᱤᱝᱞᱤᱥ ᱛᱟᱭ᱾ বাংলাতে মেসেজ করে, তারা কি করে করে? আমার মেয়ের সঙ্গে একদম পড়ে, সে বাংলাতে মেসেজ করে, ইংলিশে মেসেজ করতে পারে না, তাহলে তারা পাস করে কেন? আমার মেয়ে পাস করলো না কেন? আমার মেয়ে 30 পেয়েছে, তাও পাস করেনি আমার মেয়ে। ইংলিশে কেন ব্যাক আসলো আমার মেয়ের? AMRLA, AMRELA, umbrella. ᱢᱤᱫᱴᱮᱱ ᱜᱤᱫᱽᱨᱟᱹ ᱞᱮᱴᱟᱨ ᱢᱟᱨᱠ ᱜᱤᱫᱽᱨᱟᱹ ᱠᱟᱱᱟᱭ, ᱞᱮᱴᱟᱨ ᱢᱟᱨᱠ ᱮ ᱧᱟᱢ ᱠᱟᱫᱟ ᱮᱴᱟᱜ ᱠᱚ ᱥᱟᱵᱡᱮᱠᱴ ᱠᱚᱨᱮ᱾ ᱮᱵᱟᱨ ᱩᱱᱤ ᱜᱤᱫᱽᱨᱟᱹ ᱟᱢᱵᱨᱮᱞᱟ ᱵᱟᱱᱟᱱ ᱵᱟᱭ ᱞᱟᱹᱭ ᱫᱟᱲᱮᱭᱟᱜᱼᱟ, ᱥᱮ ᱪᱮᱫ ᱠᱟᱛᱮ ᱱᱟᱢᱵᱟᱨ ᱠᱚ ᱮᱢᱟᱭᱟ, ᱢᱟ ᱞᱟᱹᱭ ᱛᱟᱵᱚᱱ ᱯᱮ᱾ ᱠᱤᱪᱷᱩ ᱠᱤᱪᱷᱩ ᱠᱷᱮᱛᱨᱮ ᱫᱚ ᱦᱚᱭᱛᱳ ᱢᱟᱥᱴᱟᱨ ᱠᱚ ᱠᱚᱢᱯᱨᱳᱢᱟᱭᱤᱡᱽ ᱠᱟᱛᱮ ᱠᱚ ᱮᱢ ᱠᱟᱜ ᱠᱚᱜᱮᱭᱟ ᱱᱟᱢᱵᱟᱨ᱾ ᱮᱵᱟᱨ ᱮᱠᱮᱵᱟᱨᱮ ᱜᱮ ᱟᱢ ᱫᱚ ᱞᱚᱵᱚᱰᱚᱝᱠᱚᱢ ᱛᱟᱦᱮᱱ ᱠᱷᱟᱡ ᱫᱚ ᱪᱤᱠᱟᱛᱮ ᱱᱟᱢᱵᱟᱨ ᱫᱚᱠᱚ ᱮᱢ ᱫᱟᱲᱮᱭᱟᱢᱟ? ᱡᱟᱦᱟᱸᱭ ᱜᱮ ᱠᱷᱟᱛᱟᱭ ᱧᱮᱞ, ᱤᱧᱤᱧ ᱧᱮᱞ ᱥᱮ ᱟᱢᱮᱢ ᱧᱮᱞ, ᱟᱢ ᱦᱚᱸ ᱯᱟᱥᱮᱡ ᱮᱢ ᱧᱮᱞ ᱞᱮᱠᱷᱟᱡ ᱤᱧ ᱯᱚᱨᱤᱠᱠᱷᱟ ᱨᱮ ᱫᱩᱲᱩᱵ ᱞᱮᱱᱠᱷᱟᱡ ᱚᱱᱠᱟ ᱜᱮ ᱡᱩᱫᱤ ᱪᱮᱫ ᱜᱮ ᱵᱟᱹᱧ ᱚᱞ ᱦᱚᱴᱚ ᱠᱟᱜ ᱥᱮ ᱦᱟᱱᱮ ᱡᱮ ᱵᱮᱡᱮᱧ ᱚᱞ ᱦᱚᱴᱚ ᱠᱟᱜ ᱠᱷᱟᱡ, ᱟᱢ ᱦᱚᱸ ᱠᱤᱱᱛᱩ ᱱᱟᱢᱵᱟᱨ ᱫᱚ ᱵᱟᱢ ᱮᱢ ᱠᱤᱧᱟ᱾ ᱥᱮᱨᱚᱠᱚᱢ ᱱᱩᱠᱩ ᱥᱤᱠᱠᱷᱟ ᱫᱚᱯᱛᱚᱨ ᱦᱚᱸ ᱠᱷᱟᱹᱞᱤ ᱫᱳᱥ ᱞᱮᱠᱚ ᱠᱷᱟᱡ ᱫᱚ ᱵᱟᱝ ᱦᱩᱭᱩᱜᱼᱟ᱾ ᱩᱱᱠᱩ ᱟᱠᱚ ᱡᱮᱴᱟ ᱠᱚ ᱠᱟᱹᱢᱤ ᱠᱟᱫᱟ ᱥᱮ ᱡᱟᱦᱟᱸᱭ ᱠᱚ ᱢᱟᱥᱴᱟᱨ ᱜᱮ ᱠᱷᱟᱛᱟ ᱠᱚ ᱧᱮᱞ ᱟᱠᱟᱫ, ᱩᱱᱠᱩ ᱛᱚ ᱠᱤᱱᱛᱩ ᱵᱷᱩᱞ ᱵᱷᱟᱞ ᱫᱚ ᱵᱟᱠᱚ ᱧᱮᱞ ᱠᱟᱫᱟ᱾ ᱦᱟᱭᱟᱨ ᱥᱮᱠᱮᱱᱰᱟᱨᱤ ᱢᱟᱱᱮ ᱵᱟᱠᱚ ᱞᱟᱹᱭ ᱫᱟᱲᱮᱭᱟᱜ ᱠᱟᱱᱟ᱾ ᱩᱱᱠᱩ ᱟᱵᱟᱨ ᱟᱱᱫᱳᱞᱚᱱ ᱨᱮᱠᱚ ᱯᱷᱮᱰ ᱠᱟᱱᱟ, ᱪᱮᱫᱟᱜ ᱱᱟᱢᱵᱟᱨ ᱠᱚᱢᱤᱧ ᱧᱟᱢ ᱠᱮᱫᱟ᱾ ᱛᱟᱦᱚᱞᱮ ᱯᱮ ᱵᱩᱡᱽ ᱫᱟᱲᱮᱭᱟᱜ ᱠᱟᱱ ᱜᱮᱭᱟ ᱪᱮᱫ ᱚᱵᱚᱥᱛᱷᱟ ᱪᱟᱞᱟᱜ ᱠᱟᱱᱟ᱾ ᱦᱟᱭᱟᱨ ᱥᱮᱠᱮᱱᱰᱟᱨᱤ ᱠᱚ ᱵᱟᱱᱟᱱᱴᱟ ᱵᱚᱞᱛᱮ ᱯᱟᱨᱵᱮ ᱤᱝᱨᱮᱡᱤᱛᱮ? ᱢᱟᱱᱥᱤᱱᱟ ᱢᱟᱱᱵᱟᱲᱟ᱾ ᱦᱟᱭᱟᱨ ᱥᱮᱠᱮᱱᱰᱟᱨᱤ ᱵᱟᱱᱟᱱᱴᱟ ᱤᱝᱨᱮᱡᱤᱛᱮ? ᱢᱟᱱᱥᱤᱱᱟ ᱢᱟᱱᱵᱟᱲᱟ᱾ नहीं, मुझे मजाक नहीं उड़वाना अपनी चीज का, मैं नहीं बताऊंगा। HS। ऐसे मैं बड़ा सख्त लौंडा हूँ। लेकिन यार, यहाँ मैं पिघल পরীক্ষা দিয়েছো, এইচএস দিয়েছো? হ্যাঁ। এইচএস এর ফুল ফর্ম? এইচএস এর ফুল ফর্ম কি? हिपोक्रेसी की भी सीमा होती है। স্বাধীন ভারতের প্রথম প্রধানমন্ত্রী কে? স্বাধীন ভারতের প্রধানমন্ত্রী। कौन हैं ये लोग? कहाँ से आते हैं ये? এইচএস এর ফুল ফর্ম? এইচএস এর ফুল ফর্ম, মানে এইচএস এর ফুল ফর্ম। এইচএস। এইচএস এর ফুল ফর্মটা কি? উচ্চ মাধ্যমিক। ইংরেজিতে? এইচএস কে ইংরেজির ফুল ফর্মটা কি? এইচএস তো শর্টকাট, এইচএস। তো এটা ফুল ফর্মটা কি? Higher secondary. ᱥᱤᱠᱠᱷᱟ ᱫᱚ ᱪᱮᱫ ᱠᱟᱱᱟ? ᱥᱤᱠᱠᱷᱟ ᱫᱚ ᱢᱤᱫᱴᱮᱡ ᱪᱮᱪᱮᱫ ᱨᱮᱱᱟᱜ ᱤᱭᱟᱹ ᱠᱟᱱᱟ᱾ ᱟᱢ ᱛᱤᱱᱟᱹᱜ ᱱᱟᱢᱵᱟᱨᱮᱢ ᱧᱟᱢ ᱮᱫᱟ ᱵᱟᱢ ᱧᱟᱢ ᱮᱫᱟ, ᱚᱱᱟ ᱠᱷᱚᱱ ᱢᱟᱨᱟᱝ ᱠᱟᱛᱷᱟ ᱠᱟᱱᱟ ᱟᱢ ᱛᱤᱱᱟᱹᱜ ᱮᱢ ᱪᱮᱫ ᱫᱟᱲᱮᱭᱟᱜ ᱠᱟᱱᱟ, ᱟᱢᱟᱜ ᱵᱨᱮᱱ ᱨᱮ ᱛᱤᱱᱟᱹᱜ ᱥᱤᱠᱠᱷᱟᱢ ᱚᱨᱡᱚᱱ ᱫᱟᱲᱮᱭᱟᱜ ᱠᱟᱱᱟ ᱥᱮ ᱛᱤᱱᱟᱹᱜ ᱥᱤᱠᱷᱱᱟᱹᱛ ᱮᱢ ᱚᱨᱡᱚᱱ ᱫᱟᱲᱮᱭᱟᱜ ᱠᱟᱱᱟ, ᱚᱱᱟ ᱠᱟᱱᱟ ᱢᱮᱱ ᱠᱟᱛᱷᱟ᱾ ᱢᱮᱱᱠᱷᱟᱱ ᱱᱩᱠᱩ ᱜᱤᱫᱽᱨᱟᱹ ᱫᱚ ᱥᱤᱠᱷᱱᱟᱹᱛ ᱮ ᱚᱨᱡᱚᱱ ᱟᱨ ᱵᱟᱭ ᱚᱨᱡᱚᱱ, ᱢᱮᱱᱠᱷᱟᱱ ᱨᱮᱡᱟᱞᱴ ᱫᱚ ᱵᱷᱟᱭ ᱰᱷᱮᱨ ᱜᱮ ᱦᱟᱛᱟᱣᱟ᱾ ᱟᱱᱫᱳᱞᱚᱱ ᱦᱩᱭ ᱦᱚᱪᱚ ᱜᱮ, ᱦᱚᱸᱜᱼᱚ ᱱᱚᱝᱠᱟ ᱨᱟᱥᱛᱟ ᱜᱷᱮᱨᱟᱣ ᱦᱩᱭ ᱦᱚᱪᱚ ᱜᱮ, ᱮᱱᱛᱮ ᱨᱮᱦᱚᱸ ᱵᱚᱞᱮ ᱨᱮᱡᱟᱞᱴ ᱫᱚ ᱰᱷᱮᱨ ᱜᱮ ᱦᱟᱛᱟᱣᱟ᱾ ᱮᱵᱟᱨ ᱱᱩᱠᱩ ᱢᱟᱠᱚ ᱪᱟᱞᱟᱣᱮᱱ ᱫᱤᱠᱩ ᱠᱚᱣᱟᱜ ᱠᱟᱛᱷᱟ᱾ ᱮᱵᱟᱨ ᱟᱵᱚ ᱥᱟᱱᱛᱟᱲ ᱛᱚ ᱵᱟᱠᱚ ᱧᱮᱞᱚᱜ ᱠᱟᱱᱟ ᱡᱟᱦᱟᱸ ᱨᱮᱜᱮ ᱨᱟᱥᱛᱟ ᱠᱚ ᱮᱥᱮᱫ ᱮᱫᱟ᱾ ᱟᱵᱚ ᱦᱚᱲ ᱜᱤᱫᱽᱨᱟᱹ ᱫᱚᱠᱚ ᱵᱟᱲᱟᱭᱟ, ᱤᱧ ᱡᱟᱧ ᱚᱞ ᱦᱚᱴᱚ ᱠᱟᱫᱟ ᱤᱱᱟᱹᱜᱮ, ᱡᱟ ᱠᱚ ᱤᱢᱟᱹᱧ, ᱱᱟᱢᱵᱟᱨ ᱠᱚᱢ ᱠᱚ ᱤᱢᱟᱹᱧ, ᱰᱷᱮᱨ ᱠᱚ ᱤᱢᱟᱹᱧ, ᱤᱱᱟᱹ ᱛᱮᱜᱮ ᱠᱚ ᱠᱷᱩᱥᱤ ᱜᱮᱭᱟ᱾ ᱦᱚᱲ ᱜᱤᱫᱽᱨᱟᱹ ᱫᱚ ᱠᱤᱱᱛᱩ ᱚᱱᱟ ᱠᱚ ᱡᱷᱟᱢᱮᱞᱟ ᱨᱮᱫᱚ ᱵᱟᱹᱱᱩᱜ ᱠᱚᱣᱟ᱾ ᱟᱹᱰᱤ ᱱᱟᱯᱟᱭ ᱜᱮᱭᱟᱵᱚᱱ ᱟᱵᱚ ᱦᱚᱲ ᱫᱚ᱾ ᱟᱵᱚ ᱢᱟ ᱚᱱᱟ ᱥᱮᱫᱟᱭ ᱞᱮᱠᱟᱜᱮ ᱢᱤᱫᱴᱮᱡ ᱪᱤᱱᱛᱟᱹ ᱵᱷᱟᱵᱽᱱᱟ ᱦᱮᱱᱟᱜ ᱛᱟᱵᱚᱱ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱟᱹᱱ ᱜᱟᱰᱟ ᱨᱮ ᱫᱟᱜ ᱵᱚᱱ ᱧᱩᱭᱟ᱾ ᱢᱟ ᱮᱱᱠᱷᱟᱱ ᱡᱟᱹᱥᱛᱤ ᱵᱮᱪᱮᱲ ᱵᱮᱪᱮᱲ ᱵᱟᱝ ᱠᱟᱛᱮ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱚᱵᱚᱥᱥᱳᱭ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ, ᱟᱨ ᱚᱵᱚᱥᱥᱳᱭ ᱱᱤᱭᱟᱹ ᱵᱷᱤᱰᱤᱭᱳ ᱥᱮᱭᱟᱨ ᱠᱟᱛᱮ ᱛᱷᱚᱲᱟ ᱩᱛᱥᱟᱦᱚ ᱤᱢᱟᱹᱧ ᱛᱟᱵᱚᱱ ᱯᱮ᱾ ᱱᱚᱝᱠᱟᱱᱟᱜ ᱜᱮ ᱟᱨᱦᱚᱸ ᱟᱭᱢᱟ ᱨᱚᱠᱚᱢ ᱵᱷᱤᱰᱤᱭᱳᱧ ᱟᱹᱜᱩᱭ ᱛᱟᱵᱚᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚᱯᱮ᱾ ᱢᱟ ᱮᱱᱠᱷᱟᱱ ᱴᱟᱴᱟ, ᱵᱟᱭ ᱵᱟᱭ, ᱡᱚᱦᱟᱨ ᱜᱟᱛᱮ ᱠᱚ᱾